150 ᱴᱟᱠᱟ, 150 ᱴᱟᱠᱟ, 150 ᱴᱟᱠᱟ, ᱥᱯᱮᱥᱟᱞ ᱴᱤᱠᱤᱴ, ᱥᱯᱮᱥᱟᱞ ᱴᱤᱠᱤᱴ᱾ ᱞᱚᱜᱚᱱ ᱞᱚᱜᱚᱱ ᱦᱤᱡᱩᱜ ᱯᱮ᱾ ᱚᱠᱚᱭ ᱯᱮ ᱧᱮᱞᱟ? ᱫᱮᱞᱟ, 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 ᱱᱤᱭᱩ ᱡᱟᱨᱯᱟ ᱚᱯᱮᱨᱟ, ᱱᱤᱭᱩ ᱡᱟᱨᱯᱟ ᱚᱯᱮᱨᱟ᱾ ᱚᱠᱚᱭ ᱯᱮ ᱧᱮᱞ ᱠᱷᱟᱱ ᱫᱚ ᱞᱚᱜᱚᱱ ᱦᱤᱡᱩᱜ ᱯᱮ, ᱢᱟᱲᱟᱝ ᱨᱮ ᱫᱩᱲᱩᱵ ᱨᱮᱱᱟᱜ ᱫᱟᱣ ᱦᱟᱛᱟᱣ ᱛᱟᱵᱚᱱ ᱯᱮ᱾ ᱢᱟᱹᱭ ᱠᱚ, ᱫᱟᱹᱭ ᱠᱚ, ᱟᱭᱳ ᱠᱚ, ᱵᱟᱵᱟ ᱠᱚ, ᱚᱠᱟ ᱠᱚᱨᱮ ᱢᱮᱱᱟᱜ ᱯᱮᱭᱟ? ᱞᱚᱜᱚᱱ ᱧᱚᱜ ᱦᱮᱡ ᱠᱟᱛᱮ 150 ᱴᱟᱠᱟ ᱛᱮ ᱴᱤᱠᱤᱴ ᱠᱟᱴᱟᱣ ᱠᱟᱛᱮ ᱢᱟᱲᱟᱝ ᱨᱮ ᱫᱩᱲᱩᱵ ᱨᱮᱱᱟᱜ ᱫᱟᱣ ᱦᱟᱛᱟᱣ ᱛᱟᱵᱚᱱ ᱯᱮ᱾ ᱜᱚᱢᱠᱮ, ᱟᱹᱵᱤᱱ ᱢᱟ ᱠᱷᱟᱹᱞᱤ ᱢᱟᱹᱭ ᱠᱚ, ᱫᱟᱹᱭ ᱠᱚ, ᱟᱭᱳ ᱠᱚ, ᱵᱟᱵᱟ ᱠᱚ, ᱚᱱᱟ ᱠᱚᱜᱮ ᱵᱤᱱ ᱦᱚᱦᱚᱭᱮᱜᱼᱟ, ᱟᱨ ᱟᱞᱮ ᱞᱮᱠᱟᱱ ᱰᱟᱺᱜᱩᱣᱟᱹ ᱠᱚᱲᱟ ᱠᱚᱫᱚ ᱵᱟᱹᱵᱤᱱ ᱦᱚᱦᱚ ᱟᱠᱚ ᱠᱟᱱ ᱫᱚ᱾ ᱪᱮᱫ ᱟᱞᱮ ᱴᱷᱮᱱ ᱫᱚ ᱯᱩᱭᱥᱟᱹ ᱵᱟᱹᱱᱩᱜᱼᱟ ᱥᱮ ᱪᱮᱫ? ᱚᱱᱠᱟ ᱠᱟᱛᱷᱟ ᱫᱚ ᱵᱟᱝᱟ, ᱰᱟᱺᱜᱩᱣᱟᱹ ᱠᱚᱲᱟ ᱠᱚᱫᱚ ᱵᱤᱱ ᱦᱚᱦᱚ ᱠᱚᱛᱮ ᱦᱚᱸᱠᱚ ᱦᱤᱡᱩᱜ ᱜᱮᱭᱟ᱾ ᱚᱱᱟᱛᱮ ᱢᱟᱹᱭ ᱠᱚ, ᱫᱟᱹᱭ ᱠᱚ, ᱟᱭᱳ ᱠᱚ, ᱵᱟᱵᱟ ᱠᱚᱫᱚ ᱦᱚᱦᱚ ᱦᱩᱭᱩᱜ ᱠᱟᱱᱟ᱾ ᱦᱟᱛᱟᱣ ᱟᱵᱤᱱ ᱥᱮ ᱪᱮᱫ 150 ᱴᱟᱠᱟ ᱛᱮ ᱥᱯᱮᱥᱟᱞ ᱴᱤᱠᱤᱴ? ᱦᱟᱛᱟᱣ ᱢᱟᱞᱤᱧ ᱦᱟᱛᱟᱣ ᱠᱮᱭᱟ, ᱟᱫᱚ ᱚᱠᱟ ᱞᱮᱠᱟ ᱵᱤᱱ ᱟᱹᱠᱷᱨᱤᱧᱮᱜᱼᱟ? ᱠᱤᱞᱳ ᱦᱤᱥᱟᱹᱵ ᱥᱮ ᱜᱚᱸᱰᱟ ᱦᱤᱥᱟᱹᱵ? ᱵᱮᱜᱽ ᱠᱚᱢᱟᱞᱤᱧ ᱟᱹᱜᱩ ᱠᱟᱜᱼᱟ, ᱚᱱᱟ ᱠᱚᱨᱮ ᱜᱮ ᱤᱫᱤ ᱠᱟᱛᱮ ᱞᱤᱧ ᱪᱟᱞᱟᱣ ᱠᱚᱜᱼᱟ ᱦᱩᱱᱟᱹᱝ᱾ ᱵᱟᱝᱟ ᱜᱚᱢᱠᱮ, ᱱᱚᱣᱟ ᱫᱚ ᱡᱟᱛᱨᱟ ᱴᱤᱠᱤᱴ ᱠᱟᱱᱟ, 150 ᱴᱟᱠᱟ ᱛᱮ ᱢᱤᱫᱴᱟᱝ ᱴᱤᱠᱤᱴ᱾ ᱚᱱᱟ ᱫᱚ ᱢᱟᱲᱟᱝ ᱨᱮᱱᱟᱜ ᱫᱩᱲᱩᱵ ᱨᱮᱱᱟᱜ ᱫᱟᱣ ᱯᱮ ᱧᱟᱢᱟ, ᱚᱱᱟ ᱠᱷᱟᱹᱛᱤᱨ ᱜᱮ 150 ᱴᱟᱠᱟ ᱛᱮ ᱢᱤᱫᱴᱟᱝ ᱴᱤᱠᱤᱴ, ᱥᱯᱮᱥᱟᱞ ᱴᱤᱠᱤᱴ ᱧᱩᱛᱩᱢ ᱦᱩᱭ ᱟᱠᱟᱱᱟ᱾ ᱱᱤᱭᱩ ᱡᱟᱨᱯᱟ ᱚᱯᱮᱨᱟ ᱨᱮ ᱚᱠᱚᱭ ᱠᱚᱯᱮ ᱧᱮᱞ ᱠᱷᱟᱱ ᱫᱚ ᱩᱱᱠᱩ ᱠᱚ ᱱᱚᱣᱟ ᱴᱤᱠᱤᱴ ᱯᱮ ᱦᱟᱛᱟᱣ ᱫᱟᱲᱮᱭᱟᱜᱼᱟ᱾ ᱟᱪᱪᱷᱟ ᱜᱚᱢᱠᱮ, ᱚᱱᱟ ᱢᱟ ᱥᱯᱮᱥᱟᱞ ᱴᱤᱠᱤᱴ ᱯᱮ ᱧᱩᱛᱩᱢ ᱠᱟᱣᱜᱼᱟ, ᱟᱹᱞᱤᱧ ᱡᱩᱫᱤ ᱚᱱᱟ ᱡᱟᱛᱨᱟ ᱯᱟᱨᱴᱤ ᱨᱮᱱ ᱡᱟᱦᱟᱸ ᱨᱮᱠᱚ ᱥᱟᱡᱟᱜ ᱫᱚ ᱚᱱᱟ ᱜᱨᱤᱱ ᱨᱩᱢ ᱨᱮ ᱡᱩᱫᱤ ᱫᱩᱲᱩᱵ ᱠᱟᱛᱮ ᱞᱤᱧ ᱧᱮᱞᱟ, ᱛᱚᱵᱮ ᱛᱤᱱᱟᱹᱜ ᱠᱟᱛᱮ ᱴᱤᱠᱤᱴ ᱯᱮ ᱦᱟᱛᱟᱣᱟ? ᱟᱹᱰᱤ ᱯᱟᱜᱽᱞᱟ ᱞᱮᱠᱟ ᱠᱟᱛᱷᱟ ᱵᱤᱱ ᱞᱟᱹᱭᱮᱜᱼᱟ᱾ ᱜᱨᱤᱱ ᱨᱩᱢ ᱨᱮᱫᱚ ᱠᱚ ᱥᱟᱡᱟᱜᱼᱟ, ᱚᱸᱰᱮ ᱫᱚ ᱫᱩᱲᱩᱵ ᱠᱟᱛᱮ ᱧᱮᱞ ᱫᱚ ᱵᱟᱝ ᱜᱟᱱᱚᱜᱼᱟ᱾ ᱫᱩᱲᱩᱵ ᱠᱟᱛᱮ ᱧᱮᱞ ᱵᱟᱠᱷᱨᱟ ᱛᱮᱫᱚ ᱪᱤᱭᱟᱹᱨ ᱨᱮᱱᱟᱜ ᱴᱤᱠᱤᱴ ᱦᱟᱛᱟᱣ ᱦᱩᱭᱩᱜᱼᱟ᱾ 150 ᱴᱟᱠᱟ ᱛᱮ ᱴᱤᱠᱤᱴ ᱦᱟᱛᱟᱣ ᱛᱮ ᱢᱟᱲᱟᱝ ᱨᱮ ᱫᱩᱲᱩᱵ ᱠᱟᱛᱮ ᱡᱟᱛᱨᱟ ᱧᱮᱞ ᱵᱤᱱ, ᱵᱩᱡᱷᱟᱹᱣ ᱠᱮᱜᱼᱟ ᱵᱤᱱ? ᱟᱪᱪᱷᱟ ᱜᱚᱢᱠᱮ, ᱟᱹᱞᱤᱧ 200 ᱴᱟᱠᱟ ᱞᱤᱧ ᱮᱢᱟ ᱵᱤᱱᱟ, ᱟᱨ ᱟᱹᱞᱤᱧ ᱫᱚ ᱚᱱᱟ ᱡᱟᱛᱨᱟ ᱯᱟᱹᱴᱤᱭᱟᱜ ᱥᱴᱮᱡᱽ ᱪᱮᱛᱟᱱ ᱨᱮ ᱫᱩᱲᱩᱵ ᱠᱟᱛᱮ ᱞᱤᱧ ᱧᱮᱞᱟ ᱯᱩᱨᱟᱹᱯᱩᱨᱤ ᱥᱩᱨ ᱠᱷᱚᱱ, ᱜᱟᱱᱚᱜᱼᱟ ᱥᱮ ᱵᱟᱝᱟ ᱜᱚᱢᱠᱮ? ᱫᱷᱟᱹᱴ ᱥᱟᱲᱟ, ᱟᱢ ᱫᱚ ᱮᱴᱟᱜ ᱮᱴᱟᱜ ᱠᱟᱛᱷᱟᱢ ᱞᱟᱹᱭᱮᱜᱼᱟ᱾ ᱭᱟ, ᱥᱴᱮᱡᱽ ᱪᱮᱛᱟᱱ ᱨᱮᱫᱚ ᱡᱟᱛᱨᱟ ᱯᱟᱹᱴᱤ ᱠᱚ ᱡᱟᱛᱨᱟᱭᱟ, ᱚᱸᱰᱮ ᱫᱩᱲᱩᱵ ᱠᱟᱛᱮ ᱫᱚ ᱚᱠᱟ ᱞᱮᱠᱟᱢ ᱧᱮᱞᱟ, ᱢᱟᱥᱮ ᱞᱟᱹᱭ ᱢᱮ? ᱤᱧᱟᱹᱜ ᱢᱮᱫ ᱛᱮᱜᱤᱧ ᱧᱮᱞᱟ ᱜᱚᱢᱠᱮ, ᱢᱤᱫ ᱠᱚᱬ ᱥᱮᱫ ᱨᱤᱧ ᱫᱩᱲᱩᱵ ᱠᱚᱜᱼᱟ ᱟᱨ ᱠᱚᱠᱚᱨ ᱞᱮᱠᱟᱧ ᱠᱚᱭᱚᱜ ᱠᱟᱜᱼᱟ᱾ ᱵᱟᱝᱟ, ᱵᱟᱝᱟ, ᱚᱸᱰᱮ ᱫᱚ ᱵᱟᱝ ᱜᱟᱱᱚᱜᱼᱟ, ᱚᱸᱰᱮ ᱫᱩᱲᱩᱵ ᱠᱟᱛᱮ ᱫᱚ ᱵᱟᱝ ᱠᱚ ᱧᱮᱞᱟ, ᱡᱟᱦᱟᱸᱭ ᱠᱚ ᱧᱮᱞ ᱠᱷᱟᱱ ᱫᱚ ᱪᱤᱭᱟᱹᱨ ᱨᱮᱜᱮ ᱠᱚ ᱫᱩᱲᱩᱵᱼᱟ᱾ ᱟᱪᱪᱷᱟ ᱜᱚᱢᱠᱮ, ᱪᱤᱭᱟᱹᱨ ᱨᱮ ᱫᱩᱲᱩᱵ ᱠᱟᱛᱮ ᱧᱮᱞ ᱨᱮᱱᱟᱜ ᱵᱮᱵᱚᱥᱛᱟ ᱯᱮ ᱫᱚᱦᱚᱭᱮᱜᱼᱟ, ᱡᱟᱦᱟᱸᱭ ᱡᱩᱫᱤ ᱜᱤᱛᱤᱡ ᱥᱟᱱᱟ ᱠᱚᱣᱟ, ᱜᱤᱛᱤᱡ ᱠᱟᱛᱮ ᱠᱚ ᱧᱮᱞᱟ, ᱥᱤᱞᱯᱚᱨ ᱪᱤᱭᱟᱹᱨ ᱵᱟᱯᱮ ᱫᱚᱦᱚᱭᱮᱜᱼᱟ? ᱵᱟᱝᱟ, ᱵᱟᱝᱟ, ᱥᱤᱞᱯᱚᱨ ᱪᱤᱭᱟᱹᱨ ᱠᱚᱫᱚ ᱡᱟᱛᱨᱟ ᱯᱟᱹᱴᱤ ᱠᱚᱨᱮ ᱫᱚ ᱵᱟᱝ ᱠᱚ ᱫᱚᱦᱚᱭᱟ, ᱚᱱᱟ ᱠᱚ ᱫᱚᱦᱚ ᱞᱮᱠᱷᱟᱱ ᱫᱚ ᱟᱨᱦᱚᱸ ᱟᱹᱰᱤ ᱟᱹᱰᱤ ᱫᱟᱢ᱾ ᱟᱪᱪᱷᱟ ᱜᱚᱢᱠᱮ, ᱟᱹᱞᱤᱧ 10 ᱴᱟᱠᱟ ᱞᱤᱧ ᱮᱢᱟ ᱵᱤᱱᱟ ᱟᱨ ᱯᱟᱨᱠᱚᱢ ᱤᱫᱤ ᱠᱟᱛᱮ ᱞᱤᱧ ᱵᱚᱞᱚᱱᱟ, ᱚᱲᱟᱜ ᱠᱷᱚᱡ ᱯᱟᱨᱠᱚᱢ ᱟᱹᱜᱩ ᱠᱟᱛᱮ ᱞᱤᱧ ᱦᱤᱡᱩᱜᱼᱟ, ᱜᱟᱱᱚᱜᱼᱟ ᱥᱮ ᱵᱟᱝᱟ? ᱦᱮᱸ, ᱯᱟᱨᱠᱚᱢ ᱟᱹᱜᱩ ᱠᱟᱛᱮ ᱠᱚᱫᱚ ᱡᱟᱛᱨᱟ ᱠᱚᱫᱚ ᱵᱟᱝ ᱠᱚ ᱧᱮᱞᱟ, ᱴᱤᱠᱚᱴ ᱥᱮᱞ ᱡᱟᱛᱨᱟ ᱠᱟᱱᱟ, ᱱᱚᱰᱮ ᱯᱟᱨᱠᱚᱢ ᱟᱹᱜᱩ ᱠᱟᱛᱮ ᱵᱤᱱ ᱵᱚᱞᱚᱱᱟ᱾ ᱚᱠᱟ ᱠᱷᱚᱡ ᱵᱤᱱ ᱦᱮᱡ ᱮᱱᱟ? ᱵᱚᱦᱚᱜ ᱠᱚᱵᱤᱱ ᱠᱷᱟᱨᱟᱯ ᱪᱟᱵᱟᱭᱮᱫ ᱛᱤᱧᱟ᱾ ᱦᱟᱛᱟᱣ ᱵᱤᱱ ᱥᱮ ᱵᱟᱝᱟ ᱞᱟᱹᱭ ᱵᱤᱱ ᱥᱮ, 150 ᱴᱟᱠᱟ ᱛᱮ ᱴᱤᱠᱚᱴ᱾ ᱦᱟᱛᱟᱣ ᱢᱟᱞᱤᱧ ᱦᱟᱛᱟᱣ ᱠᱮᱜᱮ, ᱟᱫᱚ ᱪᱮᱫ ᱯᱚᱛᱚᱵ ᱦᱩᱭᱩᱜ ᱠᱟᱱᱛᱮ ᱚᱱᱟ ᱠᱟᱹᱴᱤᱡ ᱵᱤᱱ ᱞᱟᱹᱭ ᱧᱚᱜᱟ᱾ ᱯᱚᱛᱚᱵ ᱧᱩᱛᱩᱢ ᱫᱚ ᱜᱚᱢᱠᱮ ᱯᱩᱨᱟᱹᱯᱩᱨᱤ ᱥᱩᱯᱟᱨ ᱦᱤᱴ ᱯᱚᱛᱚᱵ ᱠᱟᱱᱟ᱾ ᱱᱚᱣᱟ ᱥᱮᱨᱢᱟ ᱨᱮᱱᱟᱜ ᱱᱤᱭᱩ ᱡᱟᱨᱯᱟ ᱚᱯᱮᱨᱟ ᱨᱮᱱᱟᱜ ᱥᱩᱯᱟᱨ ᱦᱤᱴ ᱯᱚᱛᱚᱵ ᱯᱟᱱ ᱥᱟᱠᱟᱢ ᱜᱟᱛᱮ ᱛᱤᱧ ᱛᱤᱢᱤᱱ ᱥᱟᱺᱜᱤᱧ ᱨᱮ᱾ ᱦᱳᱭ, ᱟᱹᱞᱤᱧ ᱦᱚᱸ ᱵᱟᱲᱟᱭ ᱥᱟᱱᱟᱭᱮᱫ ᱞᱤᱧᱟ, ᱛᱤᱢᱤᱱ ᱥᱟᱺᱜᱤᱧ ᱨᱮ᱾ ᱢᱟᱱᱮ ᱫᱚ ᱚᱱᱮ ᱡᱮ ᱯᱟᱱ ᱥᱟᱠᱟᱢ ᱜᱟᱛᱮ ᱛᱤᱧ ᱛᱤᱢᱤᱱ ᱥᱟᱺᱜᱤᱧ ᱨᱮ, ᱱᱤᱛᱚᱜ ᱫᱷᱟᱹᱵᱤᱡ ᱛᱤᱢᱤᱱ ᱥᱟᱺᱜᱤᱧ ᱨᱮ ᱦᱮᱱᱟᱜ ᱠᱤᱱᱟ, ᱚᱱᱟ ᱠᱟᱹᱴᱤᱡ ᱵᱤᱱ ᱞᱟᱹᱭ ᱧᱚᱜᱟ᱾ ᱮᱭᱟ, ᱛᱤᱢᱤᱱ ᱥᱟᱺᱜᱤᱧ ᱨᱮ ᱢᱮᱱᱟᱜ ᱠᱤᱱᱟ, ᱚᱱᱟ ᱫᱚ ᱤᱧ ᱫᱚ ᱪᱤᱠᱟᱹᱧ ᱞᱟᱹᱭ ᱫᱟᱲᱮᱭᱟᱜᱼᱟ? ᱚᱱᱟ ᱫᱚ ᱡᱟᱛᱨᱟ ᱧᱮᱞ ᱯᱚᱨᱮ ᱵᱟᱲᱟᱭᱚᱜᱼᱟ ᱥᱮ, ᱛᱤᱢᱤᱱ ᱥᱟᱺᱜᱤᱧ ᱨᱮ ᱢᱮᱱᱟᱜ ᱠᱤᱱᱟ᱾ ᱱᱤᱛᱚᱜ ᱮᱢ ᱠᱩᱞᱤᱧ ᱛᱮᱫᱚ ᱛᱷᱚᱲᱤᱧ ᱞᱟᱹᱭ ᱫᱟᱲᱮᱭᱟᱜᱼᱟ᱾ ᱟᱪᱪᱷᱟ, ᱟᱹᱵᱤᱱ ᱵᱤᱱ ᱞᱟᱹᱭ ᱠᱮᱜᱼᱟ ᱡᱮ ᱯᱟᱱ ᱥᱟᱠᱟᱢ ᱜᱟᱛᱮ ᱛᱤᱧ᱾ ᱟᱪᱪᱷᱟ, ᱯᱟᱱ ᱥᱟᱠᱟᱢ ᱫᱚ ᱪᱮᱫᱟᱜ? ᱥᱟᱨᱡᱚᱢ ᱥᱟᱠᱟᱢ ᱛᱟᱱᱟᱜ ᱚᱞ ᱞᱮᱠᱷᱟᱱ ᱜᱟᱱ ᱠᱚᱜᱼᱟ ᱥᱮ ᱵᱟᱝᱟ? ᱥᱟᱨᱡᱚᱢ ᱥᱟᱠᱟᱢ ᱜᱟᱛᱮ ᱛᱤᱧ ᱛᱤᱢᱤᱱ ᱥᱟᱺᱜᱤᱧ ᱨᱮ᱾ ᱥᱟᱨᱡᱚᱢ ᱥᱟᱠᱟᱢ ᱜᱟᱱ ᱠᱚᱜᱼᱟ ᱥᱮ ᱵᱟᱝᱟ, ᱚᱱᱟ ᱫᱚ ᱤᱧ ᱫᱚ ᱪᱤᱠᱟᱹᱧ ᱞᱟᱹᱭ ᱫᱟᱲᱮᱭᱟᱜᱼᱟ? ᱚᱱᱟ ᱫᱚ ᱚᱱᱚᱞᱤᱭᱟᱹ ᱢᱟᱱ ᱡᱟᱦᱟᱸᱭ ᱚᱞ ᱠᱟᱜᱼᱟᱭ, ᱩᱱᱤ ᱜᱮᱭ ᱞᱟᱹᱭ ᱫᱟᱲᱮᱭᱟᱜᱼᱟᱭ ᱥᱮ᱾ ᱴᱷᱤᱠ ᱠᱟᱛᱷᱟ ᱵᱤᱱ ᱞᱟᱹᱭ ᱠᱟᱜᱼᱟ᱾ ᱱᱚᱣᱟ ᱠᱟᱛᱷᱟ ᱫᱚ ᱚᱱᱚᱞᱤᱭᱟᱹ ᱢᱟᱱ ᱜᱮ ᱞᱟᱹᱭ ᱫᱟᱲᱮᱭᱟᱜᱼᱟᱭ᱾ ᱛᱚᱵᱮ ᱛᱤᱥᱚᱜ ᱠᱩᱞᱤ ᱠᱟᱛᱮ ᱵᱤᱱ ᱞᱟᱹᱭᱟᱹᱧᱟ? ᱤᱧ ᱫᱚᱭᱟ ᱪᱮᱫᱟᱜ ᱤᱧ ᱠᱩᱞᱤᱭᱟᱢᱟ? ᱟᱢ ᱵᱟᱰᱟᱭ ᱥᱟᱱᱟᱭᱮᱫ ᱢᱮᱭᱟ, ᱟᱢ ᱛᱮ ᱠᱩᱞᱤ ᱡᱚᱝᱟᱜ ᱢᱮ᱾ ᱤᱧᱟᱹᱜ ᱵᱚᱦᱚᱜ ᱟᱞᱚᱢ ᱡᱚᱢᱟ ᱱᱚᱰᱮ᱾ ᱴᱤᱠᱚᱴ ᱦᱚᱸ ᱵᱟᱢ ᱟᱹᱠᱷᱨᱤᱧ ᱦᱚᱪᱚᱧ ᱠᱟᱱᱟ, ᱟᱢ ᱦᱚᱸ ᱵᱟᱢ ᱦᱟᱛᱟᱣᱮᱫᱼᱟ᱾ ᱵᱚᱦᱚᱜ ᱠᱚᱢ ᱠᱷᱟᱨᱟᱯ ᱪᱟᱵᱟ ᱠᱮᱫ ᱛᱤᱧᱟ᱾ ᱤᱧ ᱛᱤᱧ ᱠᱩᱞᱤ ᱡᱚᱝᱟᱜ ᱠᱷᱟᱱ ᱫᱚ, ᱛᱚᱵᱮ ᱩᱱᱤ ᱚᱱᱚᱞᱤᱭᱟᱹ ᱢᱟᱱ ᱫᱚ ᱚᱠᱟ ᱨᱤᱱᱤᱡ ᱠᱟᱱᱟᱭ? ᱚᱠᱟᱨᱮ ᱛᱟᱠᱚ ᱚᱲᱟᱜ ᱠᱟᱹᱴᱤᱡ ᱞᱟᱹᱭᱟᱹᱧ ᱵᱤᱱ, ᱛᱮᱦᱮᱧ ᱜᱮ ᱟᱨ ᱵᱟᱝᱠᱷᱟᱱᱤᱧ ᱥᱮᱱᱚᱜᱼᱟ᱾ ᱫᱮ, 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 ᱢᱤᱫ ᱫᱷᱟᱨᱮ ᱢᱮ᱾ ᱟᱢᱤᱧ ᱴᱷᱤᱠᱟᱹ ᱠᱮᱫ ᱢᱮᱭᱟ, ᱟᱢ ᱫᱚ ᱡᱟᱛᱨᱟ ᱦᱚᱸ ᱵᱟᱢ ᱧᱮᱞᱟ ᱥᱮ 150 ᱴᱟᱠᱟ ᱛᱮ ᱴᱤᱠᱚᱴ ᱦᱚᱸ ᱵᱟᱢ ᱴᱤᱠᱚᱴᱟ᱾ ᱟᱢ ᱫᱚ ᱚᱲᱟᱜ ᱛᱮ ᱨᱩᱣᱟᱹᱲ ᱡᱚᱝᱟᱜ ᱢᱮ ᱫᱩ᱾ ᱤᱧ ᱢᱟ ᱦᱟᱸᱜ ᱚᱲᱟᱜ ᱛᱤᱧ ᱨᱩᱣᱟᱹᱲ ᱜᱮᱭᱟ᱾ ᱟᱢ ᱫᱚ ᱱᱚᱰᱮ ᱴᱤᱠᱚᱴ ᱠᱚ ᱟᱹᱠᱷᱨᱤᱧ ᱪᱟᱵᱟ ᱠᱟᱛᱮᱫ ᱚᱲᱟᱜ ᱛᱮᱫᱚ ᱵᱟᱢ ᱨᱩᱣᱟᱹᱲ ᱛᱮ, ᱛᱚᱵᱮ ᱚᱠᱟ ᱛᱮᱢ ᱥᱮᱱᱚᱜᱼᱟ? ᱱᱟᱹᱭᱦᱟᱹᱨ ᱭᱟ, ᱱᱟᱹᱭᱦᱟᱹᱨᱤᱧ ᱥᱮᱱᱚᱜᱼᱟ, ᱵᱩᱡᱷᱟᱹᱣ ᱠᱮᱜᱼᱟᱢ? ᱠᱟᱛᱷᱟᱭ ᱞᱟᱹᱭᱮᱜᱼᱟ᱾ ᱱᱟᱹᱭᱦᱟᱹᱨ ᱛᱟᱢ ᱫᱚ ᱚᱠᱟᱨᱮ? ᱤᱨᱤᱞ ᱠᱩᱲᱤ ᱠᱚ ᱢᱮᱱᱟᱜ ᱠᱚ ᱛᱟᱢᱟ ᱥᱮ ᱵᱟᱝᱟ? ᱟᱨ ᱵᱟᱝᱠᱷᱟᱱ ᱫᱚ ᱢᱤᱫᱴᱟᱝ ᱜᱟᱱᱤᱧ ᱵᱟᱯᱞᱟ ᱠᱚᱜᱼᱟ ᱦᱩᱱᱟᱹᱝ᱾ ᱟᱞᱚᱢ ᱠᱩᱞᱤᱭᱤᱧᱟ ᱭᱟ, ᱤᱱᱟᱹᱜ ᱜᱮ ᱠᱩᱞᱤᱭᱤᱧ ᱢᱮ, ᱵᱚᱦᱚᱜ ᱠᱚᱢ ᱡᱚᱢ ᱪᱟᱵᱟ ᱠᱮᱫ ᱛᱤᱧᱟ᱾ ᱤᱧ ᱫᱚ ᱴᱤᱠᱚᱴ ᱦᱚᱸ ᱵᱟᱹᱧ ᱟᱹᱠᱷᱨᱤᱧᱟ, ᱟᱢ ᱜᱮ ᱟᱹᱠᱷᱨᱤᱧ ᱢᱮ ᱱᱮ, ᱤᱧ ᱫᱩᱧ ᱩᱴᱷᱟᱹᱜ ᱠᱟᱱᱟ ᱚᱲᱟᱜ ᱛᱮ᱾ ᱟᱨᱮ, ᱟᱨᱮ, ᱟᱨᱮ ᱵᱚᱭᱦᱟ, ᱠᱟᱛᱷᱟ ᱟᱸᱡᱚᱢ ᱛᱚᱨᱟᱭ ᱢᱮ᱾ ᱵᱟᱭ ᱟᱸᱡᱚᱢ ᱞᱮᱫ ᱜᱮᱭᱟᱭ᱾ ᱪᱮᱫ ᱤᱧ ᱪᱤᱠᱟᱹᱭᱟ ᱱᱚᱣᱟ ᱴᱤᱠᱚᱴ ᱫᱚ? ᱦᱟᱯᱮ, ᱡᱟᱦᱟᱸᱭ ᱠᱩᱲᱤ ᱠᱚᱜᱮᱧ ᱦᱚᱦᱚ ᱟᱠᱚ ᱜᱮ᱾ ᱮ ᱵᱤᱴᱤ, ᱚᱠᱚᱭ ᱠᱚᱯᱮ ᱧᱮᱞᱟ ᱤᱧ ᱥᱟᱞᱟᱜ ᱡᱟᱛᱨᱟ? 150 ᱴᱟᱠᱟ ᱵᱟᱞᱟ ᱥᱯᱮᱥᱟᱞ ᱴᱤᱠᱚᱴ, ᱥᱩᱨ ᱨᱮ ᱫᱩᱲᱩᱵ ᱠᱟᱛᱮ ᱡᱟᱛᱨᱟ ᱵᱚᱱ ᱧᱮᱞᱟ᱾